ᱱᱟᱥᱮᱱᱟᱜ ᱟᱞᱚᱢ ᱨᱟᱜᱟ᱾ ᱠᱷᱟᱹᱞᱤ ᱥᱟᱨᱟ ᱜᱷᱟᱹᱲᱤ ᱱᱟᱥᱮ ᱱᱟᱥᱮ ᱠᱟᱛᱷᱟ ᱨᱮᱜᱮ ᱨᱟᱜᱟᱭ᱾ ᱦᱮᱸ ᱜᱚ, ᱱᱚᱝᱠᱟ ᱛᱮᱫᱚ ᱛᱤᱨᱮ ᱵᱚ ᱥᱮᱴᱮᱨᱟ ᱢᱟᱥᱮ? ᱛᱤᱨᱮ ᱵᱚ ᱥᱮᱴᱮᱨᱟ? ᱦᱟᱱᱟ ᱫᱷᱟᱣ ᱦᱳᱥᱴᱮᱞ ᱵᱚᱱ ᱥᱮᱱᱚᱜ ᱠᱟᱱ ᱛᱟᱦᱮᱸᱫ, ᱦᱮᱸ? ᱟᱫᱚ ᱩᱱ ᱡᱚᱠᱷᱟᱜ ᱵᱟᱹᱧ ᱪᱟᱹᱞᱩ ᱫᱟᱲᱮᱭᱟᱜ ᱛᱮ ᱴᱷᱮᱞᱟᱣ ᱠᱟᱛᱮᱫ ᱵᱚᱱ ᱥᱮᱱᱚᱜ ᱠᱟᱱ ᱛᱟᱦᱮᱸᱫ, ᱟᱹᱭᱩᱵ ᱮᱱᱟ, ᱧᱩᱛ ᱮᱱᱟ᱾ ᱚᱱᱟ ᱠᱷᱟᱹᱛᱤᱨ ᱱᱩᱭᱮ ᱫᱟᱹᱲ ᱠᱮᱜᱼᱟᱭ ᱯᱟᱹᱪᱷᱞᱟᱹ ᱥᱮᱫ᱾ ᱱᱤᱭᱟᱹ ᱫᱷᱟᱣ ᱚᱱᱟ ᱠᱷᱟᱹᱛᱤᱨ ᱫᱮᱡ ᱠᱟᱛᱮ ᱤᱧ ᱤᱫᱤᱭᱮᱫ ᱵᱚᱱᱟ, ᱡᱮᱢᱚᱱ ᱞᱚᱜᱚᱱ ᱵᱚᱱ ᱥᱮᱴᱮᱨᱚᱜᱼᱟ ᱟᱨ ᱞᱚᱜᱚᱱ ᱞᱟᱝ ᱨᱩᱣᱟᱹᱲ ᱦᱤᱡᱩᱜᱼᱟ ᱵᱮᱲᱟ ᱛᱟᱦᱮᱱ ᱨᱮ᱾ ᱵᱮᱲᱟ ᱛᱟᱦᱮᱱ ᱨᱮᱜᱮ᱾ ᱱᱚᱝᱠᱟᱢ ᱵᱩᱡᱩᱨ ᱤᱫᱤᱭᱮᱫ ᱞᱤᱧᱟ, ᱱᱚᱝᱠᱟ ᱛᱮᱫᱚ ᱚᱵᱚᱥᱛᱟ ᱛᱟᱦᱮᱱ ᱛᱟᱹᱞᱤᱧᱟ ᱥᱠᱩᱞ ᱪᱟᱞᱟᱜ ᱛᱮᱫᱚ᱾ ᱵᱷᱤᱸᱫᱟᱹᱲ ᱤᱫᱤᱜ ᱠᱟᱱ ᱫᱚᱵᱤᱱ᱾ ᱟᱫᱚ? ᱯᱩᱴᱩᱨ ᱯᱷᱟᱨᱪᱟᱜ ᱟᱵᱤᱱ᱾ ᱟᱫᱚ? ᱵᱟᱠᱚ ᱴᱷᱤᱠᱟᱹ ᱞᱤᱧᱟ ᱥᱟᱨ᱾ ᱢᱟᱭᱟᱢ ᱠᱚ ᱩᱰᱩᱠᱚᱜᱼᱟ᱾ ᱟᱫᱚ? ᱤᱧᱟᱜ ᱡᱟᱸᱜᱟ ᱨᱟᱹᱯᱩᱫᱚᱜ ᱠᱟᱱ, ᱤᱧ ᱫᱚ ᱥᱠᱩᱞ ᱵᱟᱝ ᱪᱟᱞᱟᱜ᱾ ᱵᱟᱢ ᱪᱟᱞᱟᱜᱼᱟ? ᱭᱟ, ᱱᱚᱝᱠᱟᱢ ᱩᱥᱩᱞ ᱟᱠᱟᱱᱟ ᱡᱮ ᱱᱚᱣᱟ ᱥᱮᱠᱚᱞ ᱠᱷᱚᱡ ᱦᱚᱸ ᱟᱨᱦᱚᱸᱢ ᱯᱟᱨᱚᱢ ᱪᱟᱵᱟ ᱟᱠᱟᱱᱟ᱾ ᱮ ᱜᱚ, ᱦᱮᱸ? ᱩᱱᱟᱹᱜ ᱵᱟᱵᱚ ᱠᱚᱥᱴᱚᱜᱼᱟ, ᱢᱤᱫᱴᱤᱡ ᱵᱚ ᱠᱟᱹᱢᱤᱭᱟ᱾ ᱪᱮᱫ ᱠᱟᱹᱢᱤ? ᱩᱱᱟᱹᱜ ᱢᱟᱲᱟᱝ ᱛᱮ ᱪᱮᱫᱟᱜ ᱵᱚ ᱟᱹᱪᱩᱨᱚᱜᱼᱟ ᱵᱷᱟᱞᱟ? ᱦᱮᱸ᱾ ᱱᱚᱣᱟ ᱜᱟᱰᱟ ᱥᱮᱫ ᱞᱮᱠᱟ ᱛᱮᱵᱚ ᱯᱟᱨᱚᱢᱚᱜᱼᱟ, ᱪᱚᱞᱚ᱾ ᱢᱟᱱᱮ ᱱᱚᱝᱠᱟ ᱥᱚᱨᱴᱠᱟᱴ ᱛᱮ? ᱦᱳᱭ, ᱥᱚᱨᱴᱠᱟᱴ ᱛᱮ᱾ ᱟᱫᱚ ᱫᱟᱜ ᱜᱮ ᱛᱤᱱᱟᱹᱜᱼᱟ ᱜᱟᱰᱟ ᱨᱮ? ᱮ ᱜᱚ, ᱫᱟᱜ ᱫᱚ ᱠᱚᱢ ᱜᱮᱭᱟ᱾ ᱧᱮᱞ ᱠᱟᱜ ᱟᱢ? ᱟᱫᱚ ᱠᱚᱢ ᱜᱮᱭᱟ ᱛᱚ? ᱠᱚᱢ ᱜᱮᱭᱟ, ᱧᱮᱞ ᱠᱟᱜ ᱟᱢ? ᱯᱟᱨᱚᱢ ᱜᱟᱱᱚᱜ ᱜᱮᱭᱟ? ᱦᱚᱸ, ᱜᱟᱱᱚᱜᱼᱟ᱾ ᱚ, ᱦᱟᱱᱠᱟ ᱛᱮᱫᱚ ᱵᱟᱵᱚᱱ ᱟᱹᱪᱩᱨᱚᱜᱼᱟ ᱥᱮ? ᱟᱹᱰᱤ ᱵᱤᱞᱚᱢ᱾ ᱯᱩᱸᱰ ᱫᱚᱛᱚ ᱞᱚᱦᱚᱫᱚᱜᱼᱟ᱾ ᱠᱚᱢ ᱜᱮᱭᱟᱭ ᱞᱟᱹᱭᱮᱜᱼᱟᱭ ᱟᱢ ᱦᱚᱸ᱾ ᱠᱚᱢ ᱜᱮᱭᱟ, ᱫᱟᱜ ᱠᱚᱢ ᱜᱮᱭᱟ, ᱵᱟᱵᱤᱱ ᱟᱢ ᱦᱚᱸ ᱞᱟᱹᱭᱮᱜᱼᱟᱭ ᱠᱚᱢ ᱜᱮᱭᱟ, ᱵᱩᱡᱷᱟᱹᱣ᱾ ᱪᱚᱞᱚ, ᱪᱚᱞᱚ, ᱪᱚᱞᱚ᱾ ᱤᱧ ᱫᱚ ᱫᱮᱡ ᱠᱟᱛᱮᱱ ᱜᱮ ᱤᱫᱤᱧ ᱵᱤᱱ᱾ ᱤᱥ, ᱫᱮᱡ, ᱟᱬᱜᱚᱱ ᱢᱮ ᱫᱮ᱾ ᱫᱮᱡ ᱠᱟᱛᱮ, ᱴᱷᱮᱞᱟᱣ ᱠᱟᱛᱮ ᱵᱚᱱ ᱥᱮᱱ ᱞᱮᱱ ᱜᱮ᱾ ᱪᱚᱞᱚ, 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 ᱪᱚᱞᱚ᱾ ᱮ ᱵᱟ, ᱮ ᱵᱟ᱾ ᱦᱮᱸ? ᱚᱸᱰᱮ ᱩᱱᱟᱹᱜ ᱫᱟᱜ ᱢᱮᱱᱟᱜᱼᱟ, ᱤᱧ ᱫᱚ ᱩᱱᱩᱢᱚᱜᱼᱟ, ᱤᱧ ᱫᱚ ᱵᱟᱝ ᱪᱟᱞᱟᱜᱼᱟ᱾ ᱦᱟᱯᱮ, ᱱᱟᱥᱮᱱᱟᱜ ᱛᱤᱸᱜᱩᱱ ᱢᱮ᱾ ᱮ ᱜᱚ, ᱟᱢᱮᱢ ᱞᱟᱹᱭᱮᱫ ᱛᱟᱦᱮᱸ ᱫᱚ ᱫᱟᱜ ᱵᱟᱹᱱᱩᱜᱼᱟ, ᱚᱠᱟ ᱠᱷᱚᱡ ᱦᱮᱡ ᱮᱱᱟ ᱫᱟᱜ ᱫᱚ? ᱮ ᱜᱚ, ᱯᱟᱪᱮ ᱠᱚ ᱦᱟᱱᱛᱮ ᱨᱮᱠᱚ ᱵᱚᱱᱫᱷᱚ ᱟᱠᱟᱫ ᱛᱮ ᱰᱷᱮᱨ ᱮᱱᱟ᱾ ᱮ ᱵᱟ, ᱮ ᱵᱟ᱾ ᱦᱮᱸ? ᱪᱚᱞᱚ ᱦᱟᱱᱠᱟᱛᱮ ᱟᱹᱪᱩᱨ ᱠᱟᱛᱮ ᱱᱮ ᱵᱚ ᱪᱟᱞᱟᱜᱼᱟ᱾ ᱱᱚᱰᱮ ᱫᱚ ᱩᱱᱩᱢᱚᱜᱼᱟ ᱵᱚ᱾ ᱦᱟᱱᱠᱟ ᱛᱮᱫᱚ ᱟᱨᱦᱚᱸ ᱵᱚ ᱥᱟᱺᱜᱤᱧᱚᱜᱼᱟ, ᱟᱹᱭᱩᱵ ᱪᱟᱵᱟᱜᱼᱟ ᱵᱚ᱾ No, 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 no. Oh, no. ᱚ, ᱵᱷᱟᱜᱮ᱾ ᱵᱷᱟᱹᱜᱤ ᱥᱮᱴᱮᱨ ᱦᱩᱭ ᱠᱟᱱᱟ ᱱᱚᱣᱟ ᱫᱷᱟᱨᱮ᱾ ᱵᱟᱯ ᱨᱮ, ᱟᱹᱰᱤ ᱠᱚᱥᱴᱚ ᱛᱮ ᱯᱟᱨᱚᱢ ᱦᱩᱭᱱᱟ᱾ ᱤᱧ ᱞᱟᱹᱭᱮᱫᱼᱟ ᱵᱟᱝ ᱯᱟᱨᱚᱢᱚᱜᱼᱟ ᱪᱮᱫ ᱪᱚᱝ᱾ ᱮ ᱜᱚ, ᱵᱟᱹᱵᱩ ᱫᱚᱢ ᱚᱠᱟ ᱠᱮᱫᱮᱭᱟ? ᱦᱮᱸ? ᱵᱟᱹᱵᱩ? ᱵᱟᱹᱵᱩᱭᱟ? ᱢᱟᱥᱮ, ᱚᱠᱟ ᱠᱮᱫᱮᱭᱟᱢ? ᱭᱳ, ᱵᱟᱹᱵᱩ ᱫᱚ ᱥᱟᱹᱨᱤ ᱜᱮ ᱚᱠᱟᱭ? ᱟᱢ ᱜᱮᱢ ᱫᱩᱲᱩᱵ ᱞᱮᱫᱮᱭᱟ, ᱤᱧ ᱢᱟ ᱢᱟᱲᱟᱝ ᱦᱚᱪᱚ ᱠᱟᱫᱤᱧᱟ ᱯᱟᱨᱟ᱾ ᱭᱟ, ᱥᱟᱵ ᱢᱮᱥᱮ᱾ ᱮ, ᱵᱟᱹᱵᱩᱭ ᱛᱟᱦᱮᱸ ᱠᱟᱱ ᱫᱚ ᱱᱚᱰᱮ ᱚᱠᱟᱭᱮᱱᱟ? ᱚᱠᱟ ᱠᱮᱫᱮᱭᱟᱢ ᱞᱚᱜᱚᱱ ᱞᱟᱹᱭ ᱢᱮ᱾ ᱚᱸᱰᱮ ᱢᱤᱫᱴᱟᱝ ᱰᱚᱰᱷᱟ ᱤᱧ ᱧᱟᱢ ᱞᱮᱜᱼᱟ, ᱵᱩᱡᱷᱟᱹᱣ ᱥᱮ? ᱦᱮᱸ᱾ ᱚᱱᱟ ᱰᱚᱰᱷᱟ ᱨᱮ ᱡᱟᱸᱜᱟ ᱞᱮᱸᱡᱮᱫ ᱮᱱ ᱛᱤᱧᱟ᱾ ᱞᱮᱸᱡᱮᱫ ᱮᱱ ᱛᱟᱢᱟ? ᱞᱮᱸᱡᱮᱫ ᱮᱱ ᱠᱷᱟᱱ ᱤᱱᱟᱹ ᱛᱟᱭᱚᱢ ᱤᱧ ᱢᱟᱧ ᱩᱱᱩᱢ ᱪᱟᱵᱟᱭᱮᱱᱟ᱾ ᱟᱫᱚ ᱤᱧᱤᱧ ᱞᱟᱹᱭᱮᱜᱼᱟ, ᱵᱟᱹᱵᱩ ᱫᱚ ᱫᱮᱡ ᱟᱠᱟᱱ ᱜᱮᱭᱟᱭ ᱯᱟᱞᱮ ᱥᱟᱭᱠᱚᱞ ᱨᱮ᱾ ᱟᱫᱚ ᱥᱟᱭᱠᱚᱞ ᱴᱷᱮᱞᱟᱣ ᱠᱟᱛᱮᱧ ᱟᱹᱜᱩ ᱠᱮᱜᱼᱟ᱾ ᱱᱚᱸᱰᱮ ᱩᱛᱟᱹᱨᱤᱧ ᱧᱮᱞᱮ ᱠᱟᱱᱟ, ᱵᱟᱹᱵᱩ ᱫᱚ ᱵᱟᱹᱱᱩᱜ ᱮᱭᱟ᱾ ᱟᱫᱚ ᱥᱟᱭᱠᱚᱞ ᱡᱚᱠᱷᱚᱱᱮᱢ ᱵᱷᱤᱸᱫᱟᱹᱲ ᱠᱮᱜᱼᱟ, ᱟᱫᱚ ᱩᱱᱤ ᱫᱚ ᱵᱟᱭ ᱧᱩᱨᱩᱜᱼᱟ? ᱦᱳᱭ, ᱚᱱᱟ ᱢᱟ ᱥᱟᱹᱨᱤ ᱜᱮ᱾ ᱠᱚᱭᱚᱜ ᱫᱚᱨᱠᱟᱨ ᱛᱟᱦᱮᱸ ᱠᱟᱱᱟ᱾ ᱮ ᱜᱚ, ᱵᱟᱞᱟᱝ ᱨᱚᱲᱟ, ᱵᱟᱹᱵᱩ ᱢᱟᱲᱟᱝ ᱞᱟᱝ ᱯᱟᱱᱛᱮ ᱞᱮᱜᱮ᱾ ᱪᱚᱞᱚ ᱚᱲᱟᱜ᱾ ᱵᱟᱹᱵᱩ ᱢᱟᱲᱟᱝ ᱞᱟᱝ ᱯᱟᱱᱛᱮ ᱞᱮᱜᱮ, ᱚᱱᱟ ᱠᱚ ᱫᱚᱦᱚᱭ ᱢᱮ᱾ ᱦᱟᱹᱱᱤ ᱵᱟᱹᱵᱩ ᱫᱚ ᱦᱟᱹᱱᱤ ᱰᱟᱵᱟᱭ ᱰᱩᱵᱩᱡᱚᱜ ᱠᱟᱱᱟ, ᱰᱟᱵᱟᱭ ᱰᱩᱵᱩᱡᱚᱜ ᱠᱟᱱᱟ᱾ ᱫᱮᱞᱟ, ᱫᱮᱞᱟ᱾ No, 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 no. ᱵᱟᱹᱵᱩ᱾ ᱵᱟᱹᱵᱩ, ᱮ ᱵᱟᱹᱵᱩ, ᱵᱟᱹᱵᱩ, ᱵᱟᱹᱵᱩ᱾ ᱮ ᱵᱟᱹᱵᱩ, ᱵᱟᱹᱵᱩ᱾ ᱮ ᱵᱟᱵᱟ, ᱠᱚᱭᱚᱜ ᱢᱮ, ᱤᱥ, ᱠᱚᱭᱚᱜ ᱢᱮ᱾ ᱪᱮᱫ ᱪᱤᱠᱟᱹ? ᱦᱟᱯᱮ, ᱫᱟᱜ ᱮ ᱠᱚᱯᱮᱫ ᱠᱷᱟᱡ ᱪᱮᱫ ᱪᱚ, ᱥᱟᱵᱮ ᱢᱮ, ᱥᱟᱵᱮ ᱢᱮ᱾ ᱦᱮᱸ᱾ ᱤᱧ ᱦᱟᱸᱜ ᱱᱩᱭᱤᱧ ᱴᱷᱤᱠᱮ ᱠᱟᱱᱟ᱾ ᱦᱮᱸ᱾ ᱥᱟᱵᱮ ᱢᱮ, ᱦᱮᱸ? ᱦᱮᱸ᱾ ᱥᱟᱵᱮ ᱢᱮ, ᱦᱮᱸ? ᱦᱮᱸ᱾ ᱮ ᱵᱟᱹᱵᱩ, ᱵᱟᱹᱵᱩ᱾ ᱦᱮᱸ? ᱠᱚᱭᱚᱜ ᱢᱮᱥᱮ, ᱠᱚᱭᱚᱜ ᱢᱮᱥᱮ᱾ ᱠᱚᱭᱚᱜ ᱞᱤᱧ ᱢᱮᱥᱮ, ᱠᱚᱭᱚᱜ ᱞᱤᱧ ᱢᱮ᱾ ᱮ ᱵᱟᱹᱵᱩ, ᱤᱥ, ᱧᱮᱞ ᱴᱷᱤᱠᱟᱹᱭ ᱞᱤᱧᱟᱢ, ᱚᱠᱚᱭ ᱠᱟᱱᱟᱞᱤᱧ? ᱦᱮᱸ? ᱦᱮᱸ? ᱟᱢ ᱟᱭᱳ, ᱟᱢ ᱟᱭᱳ, ᱤᱧ ᱫᱚ ᱟᱢ ᱟᱭᱳ᱾ ᱟᱭᱳ, ᱟᱭᱳ, ᱚᱸᱰᱮ ᱤᱧ ᱩᱱᱩᱢ ᱮᱱᱟ᱾ ᱩᱱᱩᱢ ᱮᱱᱟᱢ ᱵᱟ? ᱚ, ᱴᱷᱤᱠ ᱟᱪᱷᱮ᱾ ᱵᱟᱹᱵᱩ, ᱪᱮᱫ ᱪᱤᱠᱟᱹ ᱦᱩᱭᱩᱜᱼᱟ? ᱵᱟᱝ ᱜᱟᱱᱚᱜᱼᱟ, ᱟᱫᱚ ᱪᱟᱞᱟᱜ᱾ ᱵᱟᱝ ᱜᱟᱱᱚᱜᱼᱟ, ᱛᱮᱦᱮᱧ ᱦᱮᱸ? ᱠᱮᱱᱥᱮᱞ᱾ ᱛᱮᱦᱮᱧ ᱠᱮᱱᱥᱮᱞ᱾ ᱮ ᱵᱟᱹᱵᱩ᱾ ᱪᱤᱠᱟᱹᱢ ᱤᱫᱤᱭᱟ ᱱᱚᱝᱠᱟ ᱛᱮᱫᱚ? ᱢᱟᱥᱮ ᱠᱚᱞᱚ ᱵᱚᱞᱚ ᱪᱟᱵᱟᱭᱮᱱᱟ, ᱱᱩᱭ ᱚᱲᱟᱜ ᱤᱫᱤ ᱫᱚᱨᱠᱟᱨ᱾ ᱤᱧ ᱢᱟ ᱞᱟᱹᱭ ᱛᱟᱦᱮᱱ ᱡᱮ ᱚᱱᱠᱟ ᱛᱮᱵᱚ ᱪᱟᱞᱟᱜᱼᱟ, ᱟᱹᱵᱤᱱ ᱫᱚ ᱱᱚᱰᱮ ᱜᱟᱰᱟ ᱨᱮᱵᱤᱱ ᱩᱱᱩᱢ ᱦᱚᱪᱚᱭᱮ ᱠᱟᱱᱟ᱾ ᱦᱮᱸ, ᱴᱷᱤᱠ ᱜᱮᱭᱟ᱾ ᱤᱧ ᱫᱚ ᱦᱳᱥᱴᱮᱞ ᱵᱟᱹᱧ ᱪᱟᱞᱟᱜᱼᱟ᱾ ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱨᱩᱣᱟᱹᱲ ᱟᱵᱚᱱ, ᱨᱩᱣᱟᱹᱲ ᱟᱵᱚᱱ᱾ ᱫᱮ, ᱵᱮᱨᱮᱫ ᱢᱮ, ᱫᱮ, ᱨᱩᱣᱟᱹᱲ ᱟᱵᱚᱱ, ᱪᱚᱞᱚ᱾ ᱤᱧ ᱥᱟᱭᱠᱚᱞ ᱤᱧ ᱟᱹᱜᱩᱭᱟ, ᱱᱩᱭ ᱥᱟᱵᱮ ᱢᱮ, ᱪᱚᱞᱚ, ᱟᱹᱲᱤᱭᱟᱹ ᱥᱮᱫ ᱪᱚᱞᱚ᱾ ᱨᱩᱣᱟᱹᱲ ᱟᱵᱚᱱ, ᱥᱟᱭᱠᱚᱞ ᱤᱧ ᱟᱹᱜᱩᱭᱟ᱾ ᱪᱚᱞᱚ, ᱪᱚᱞᱚ, ᱨᱟᱠᱟᱵ ᱢᱮ᱾ ᱮ ᱠᱷᱮᱪᱲᱟ, ᱚᱠᱟ ᱛᱮᱯᱮ ᱪᱟᱞᱟᱣᱟ᱾ ᱟᱦᱟ, ᱩᱢᱩᱜ ᱵᱟ᱾ ᱩᱢ ᱦᱮᱡ ᱮᱱᱟ ᱯᱮ ᱡᱚᱛᱚ ᱦᱚᱲ᱾ ᱤᱧ ᱥᱟᱞᱟᱜ ᱩᱢᱩᱜ ᱮᱢ ᱪᱟᱞᱟᱜᱼᱟ? ᱩᱢᱩᱜ? ᱦᱳᱭ᱾ ᱟᱢ ᱫᱚ ᱵᱟᱢ ᱩᱢᱩᱜ ᱠᱟᱱ ᱛᱮ? ᱵᱟᱹᱧ ᱩᱢᱩᱜ ᱠᱟᱱᱟ, ᱤᱧ ᱱᱤᱛᱚᱜ ᱤᱧ ᱪᱟᱞᱟᱜᱼᱟ᱾ ᱟᱞᱮ ᱫᱚ ᱦᱳᱥᱴᱮᱞ ᱞᱮ ᱪᱟᱞᱟᱜ ᱠᱟᱱ ᱛᱟᱦᱮᱱ ᱫᱚ᱾ ᱦᱚᱸ᱾ ᱵᱟᱢ ᱧᱮᱞᱟ ᱵᱮᱜᱽ ᱠᱚ? ᱟᱞᱮ ᱫᱚᱞᱮ ᱩᱢ ᱛᱟᱨᱟᱭᱮᱱᱟ, ᱦᱳᱥᱴᱮᱞ ᱫᱚᱞᱮ ᱵᱟᱝᱟᱜᱼᱟ᱾ ᱤᱧ ᱢᱟ ᱟᱯᱮ ᱧᱮᱞᱛᱮ ᱩᱢᱩᱜ ᱦᱚᱧ ᱟᱥ ᱮᱱᱟ᱾ ᱟᱥ ᱮᱱᱟᱢ? ᱟᱦᱟ, ᱵᱩᱡᱷᱟᱹᱣ ᱵᱤᱴᱤ, ᱟᱞᱮ ᱫᱚ ᱱᱩᱭ ᱠᱷᱮᱪᱲᱟ ᱞᱤᱧ ᱤᱫᱤ ᱦᱚᱴᱚ ᱠᱟᱭ ᱠᱟᱱ ᱛᱟᱦᱮᱸᱜᱼᱟ, ᱵᱩᱡᱷᱟᱹᱣ? ᱦᱮᱸ᱾ ᱟᱫᱚ ᱦᱟᱱᱠᱟᱛᱮ ᱟᱹᱰᱤ ᱥᱟᱺᱜᱤᱧ ᱮᱱ ᱠᱷᱟᱹᱛᱤᱨ ᱱᱚᱣᱟ ᱜᱟᱰᱟ ᱦᱚᱨ ᱛᱮᱞᱮ ᱯᱟᱨᱚᱢᱚᱜ ᱠᱟᱱ ᱛᱟᱦᱮᱸᱜᱼᱟ᱾ ᱟᱫᱚ ᱜᱟᱰᱟ ᱠᱷᱚᱡ ᱞᱮ ᱨᱩᱣᱟᱹᱲ ᱦᱮᱡ ᱮᱱᱟ᱾ ᱟᱫᱚ ᱦᱟᱸᱜ ᱫᱩᱥᱨᱟᱹ ᱞᱮ ᱪᱟᱞᱟᱜᱼᱟ, ᱦᱮᱸ? ᱠᱷᱮᱪᱲᱟ ᱜᱮᱞᱤᱧ ᱩᱱᱩᱢ ᱦᱚᱪᱚ ᱠᱟᱫᱮ ᱫᱚ ᱢᱟᱥᱮ᱾ ᱠᱷᱮᱪᱲᱟᱭ ᱯᱟᱭᱨᱟ ᱵᱟᱭ ᱵᱟᱲᱟᱭᱟ, ᱚᱱᱟ ᱠᱷᱟᱹᱛᱤᱨ ᱮ ᱩᱱᱩᱢ ᱮᱱᱟᱭ᱾ ᱟᱫᱚ ᱫᱩᱥᱨᱟᱹ ᱫᱚᱛᱚ ᱠᱚ ᱵᱚᱫᱚᱞ ᱠᱟᱛᱮ ᱦᱟᱸᱜ ᱟᱨ ᱢᱤᱫ ᱫᱤᱱ ᱞᱮ ᱥᱮᱱᱚᱜᱼᱟ, ᱛᱮᱦᱮᱧ ᱫᱚ ᱵᱟᱝ᱾ ᱚ ᱦᱚᱸ᱾ ᱮ ᱠᱷᱮᱪᱲᱟ, ᱯᱟᱭᱨᱟ ᱫᱚ ᱵᱟᱢ ᱵᱟᱲᱟᱭᱟ ᱵᱟᱭᱟ? ᱵᱟᱝ ᱵᱟᱲᱟᱭᱟᱹᱧ᱾ ᱤᱧ ᱵᱟᱲᱟᱭᱟᱹᱧ ᱯᱟᱭᱨᱟ᱾ ᱟᱢ ᱞᱟᱹᱭᱟᱹᱧᱟᱢ? ᱦᱚᱸ, ᱪᱚᱞᱟᱝ ᱪᱟᱞᱟᱜᱼᱟ ᱩᱢᱩᱜ᱾ ᱩᱢᱩᱜ ᱞᱟᱝ ᱪᱟᱞᱟᱜᱼᱟ, ᱞᱟᱹᱭᱟᱹᱧᱟᱢ? ᱦᱚᱸ᱾ ᱪᱚᱞᱚ ᱛᱚᱵᱮ᱾ ᱠᱷᱮᱪᱲᱟ! ᱮ ᱵᱟᱹᱵᱩ! ᱱᱩᱭ ᱵᱟᱹᱵᱩ ᱢᱟᱭ ᱫᱟᱹᱲ ᱠᱮᱫ ᱫᱚ, ᱪᱮᱫ ᱮᱢ ᱢᱮᱛᱟᱭᱟ ᱢᱟᱥᱮ? ᱮ ᱜᱚ, ᱤᱧ ᱫᱩᱧ ᱵᱟᱲᱟᱭᱟ ᱱᱩᱭ ᱫᱚ ᱯᱟᱭᱨᱟ ᱯᱟᱭᱨᱟ ᱛᱮ ᱢᱟᱱᱮ ᱵᱟᱭ ᱫᱟᱲᱮᱭᱟᱜ ᱠᱟᱱ ᱛᱟᱦᱮᱸ ᱥᱮ ᱫᱚᱨ ᱢᱚᱨᱟ ᱪᱟᱵᱟ ᱟᱠᱟᱱᱟ᱾ ᱤᱧ ᱦᱚᱸ ᱚᱱᱟᱜᱤᱧ ᱵᱷᱟᱹᱵᱤ ᱠᱮᱜᱼᱟ᱾ ᱚᱱᱟ ᱛᱮᱜᱮ ᱥᱟᱵ ᱟᱹᱜᱩᱭᱮ ᱠᱟᱱ ᱛᱟᱦᱮᱸ ᱠᱟᱱᱟ᱾ ᱤᱧᱤᱧ ᱵᱷᱟᱹᱵᱤ ᱠᱮᱜᱼᱟ ᱫᱟᱜ ᱠᱚᱭ ᱧᱩ ᱠᱟᱜᱼᱟᱭ, ᱱᱩᱭ ᱫᱚ ᱯᱟᱭᱨᱟᱜ ᱠᱚ ᱵᱟᱭ ᱵᱟᱲᱟᱭᱟ, ᱱᱩᱭ ᱫᱚ ᱩᱱᱩᱢᱚᱜᱼᱟᱭ ᱯᱟᱞᱮ, ᱜᱚᱡ ᱠᱚᱜᱼᱟᱭ ᱦᱩᱭ ᱪᱚᱝ ᱟᱨ ᱠᱟᱹᱡ ᱠᱷᱟᱱ ᱜᱮ᱾ ᱚᱱᱟ ᱠᱷᱟᱹᱛᱤᱨ ᱥᱟᱵ ᱥᱟᱦᱮᱫ ᱦᱚᱸ ᱵᱟᱭ ᱫᱟᱲᱮᱭᱟᱜ ᱠᱟᱱ ᱛᱟᱦᱮᱸ ᱫᱚ᱾ ᱱᱩᱭ ᱫᱚ ᱟᱞᱟᱝ ᱮᱠᱟᱭ ᱛᱟᱦᱮᱸ ᱞᱟᱝ ᱛᱟᱦᱮᱸᱫ᱾ ᱦᱳᱭ, ᱚᱱᱟᱜᱮ᱾ ᱱᱩᱭ ᱫᱚ ᱥᱠᱩᱞ ᱪᱟᱞᱟᱜ ᱵᱟᱝ ᱠᱷᱟᱹᱛᱤᱨ ᱩᱱᱤ ᱫᱚᱭ ᱱᱚᱝᱠᱟᱜ ᱠᱟᱱᱟ᱾ ᱦᱳᱭ, ᱪᱤᱠᱟᱹᱛᱮ? ᱵᱚᱫᱢᱟᱥ ᱪᱟᱵᱟᱭᱮᱱᱟ᱾ ᱦᱳᱭ, ᱟᱹᱰᱤ ᱡᱳᱨᱮ ᱵᱚᱫᱢᱟᱥ ᱮᱱᱟ᱾ ᱪᱤᱠᱟᱹᱛᱮ ᱱᱚᱰᱮ ᱠᱷᱚᱱ ᱡᱩᱫᱤᱧ ᱩᱱᱩᱢᱚᱜᱼᱟ ᱠᱷᱟᱹᱞᱤ ᱨᱮᱦᱚᱸ, ᱫᱟᱜ ᱠᱚᱧ ᱠᱚᱯᱮᱫᱟ, ᱟᱫᱚ ᱤᱱᱟᱹ ᱠᱷᱟᱱ ᱫᱚ ᱵᱟᱹᱠᱤᱱ ᱤᱫᱤ ᱦᱚᱴᱚ ᱠᱟᱹᱧᱟ᱾ ᱦᱳᱭ᱾ ᱟᱫᱚ ᱚᱲᱟᱜ ᱨᱮ ᱛᱟᱦᱮᱸ ᱠᱚᱜᱼᱟᱭ, ᱫᱟᱬᱟᱱᱟᱭ᱾ ᱩᱱᱤ ᱯᱤᱸᱫᱽᱨᱤ ᱥᱮ ᱪᱤᱞᱤ ᱨᱤ? ᱦᱳᱭ, ᱵᱤᱸᱫᱽᱨᱤ᱾ ᱵᱤᱸᱫᱽᱨᱤ? ᱦᱚᱸ᱾ ᱩᱱᱤ ᱥᱟᱞᱟᱜ ᱟᱫᱚᱭ ᱯᱟᱭᱨᱟᱜᱼᱟ᱾ ᱴᱚᱸᱜᱚ ᱴᱚᱸᱜᱚ ᱫᱤᱱ ᱩᱱᱤ ᱜᱮ ᱵᱟᱢ ᱧᱮᱞᱮ ᱠᱟᱱᱟ, ᱡᱟᱦᱟᱸ ᱛᱤᱱ ᱨᱮᱜᱮ ᱛᱟᱞᱟᱨᱮ ᱛᱟᱞᱟᱨᱮ ᱵᱚᱞᱚ ᱜᱚᱫᱚᱜ ᱠᱟᱱᱟ᱾ ᱦᱳᱭ ᱯᱟᱨᱟ᱾ ᱦᱤᱡᱩᱜ ᱠᱟᱱᱛᱮ ᱦᱟᱱᱟ ᱱᱟᱣᱟᱭ ᱞᱟᱹᱭ ᱦᱚᱴᱚ ᱠᱟᱜ ᱠᱟᱱᱛᱮ ᱟᱨᱦᱚᱸᱭ ᱤᱫᱤᱭᱮ ᱠᱟᱱᱟᱭ᱾ ᱩᱱᱤ ᱜᱟᱛᱮ ᱜᱮᱞᱟᱝ ᱢᱟᱱᱟᱭᱟ ᱩᱱᱤ ᱥᱟᱞᱟᱜ᱾ ᱩᱱᱤ ᱜᱟᱛᱮ ᱞᱟᱝ ᱢᱟᱱᱟᱭᱟ ᱟᱨ ᱱᱩᱭ ᱵᱟᱹᱵᱩᱭ ᱦᱮᱡ ᱞᱮᱱ ᱜᱮ ᱚᱫᱟᱭᱟᱞᱟᱝ᱾ ᱫᱟᱠᱟ ᱦᱚᱸ ᱵᱟᱹᱧ ᱮᱢᱟᱭᱟ, ᱨᱟᱹᱜᱤᱭᱟ ᱠᱟᱹᱱᱟᱹᱧ ᱛᱮᱦᱮᱧ ᱫᱚ᱾ ᱱᱚᱜᱼᱚᱭ ᱱᱚᱝᱠᱟ ᱧᱮᱞᱮ ᱢᱮᱥᱮ, ᱤᱧ ᱡᱟᱦᱟᱸ ᱴᱮᱱᱥᱚᱱ ᱤᱧ ᱵᱩᱡᱷᱟᱹᱣ ᱞᱮᱜᱼᱟ᱾ ᱫᱮᱞᱟ, ᱫᱮᱞᱟ, ᱪᱟᱞᱟᱣ ᱚᱸᱰᱮ ᱫᱚ ᱚᱱᱟ ᱠᱷᱟᱹᱛᱤᱨ ᱤᱧᱤᱧ ᱞᱟᱹᱭᱟ, ᱪᱤᱠᱟᱹᱛᱤᱧ ᱵᱷᱤᱸᱫᱟᱹᱲᱟ? ᱱᱩᱭ ᱫᱚ ᱟᱡ ᱟᱡ ᱛᱮᱜᱮ ᱴᱷᱮᱞᱟᱣ ᱠᱟᱹᱫᱤᱧᱟ, ᱚᱱᱟ ᱠᱷᱟᱹᱛᱤᱨ ᱤᱧ ᱦᱚᱸᱧ ᱜᱩᱲᱫᱟᱹᱣ᱾ ᱞᱩᱜᱽᱲᱤ ᱠᱚᱞᱟᱝ ᱞᱚᱦᱚᱫ ᱪᱟᱵᱟᱭᱮᱱᱟ, ᱪᱚᱞᱚ, ᱪᱚᱞᱚ᱾ ᱪᱚᱞᱚ, ᱪᱚᱞᱚ, ᱪᱚᱞᱚ᱾